ᱡᱚᱛᱚ ᱠᱚ ᱟᱨ ᱢᱤᱫ ᱫᱷᱟᱣ ᱤᱧᱟᱹᱜ ᱭᱩᱴᱤᱭᱩᱵ ᱪᱮᱱᱮᱞ ᱵᱮᱥᱨᱟ ᱤᱱᱯᱷᱚᱨᱢᱮᱥᱚᱱ ᱨᱮ ᱫᱩᱞᱟᱹᱲ ᱥᱟᱹᱜᱩᱱ ᱡᱚᱦᱟᱨ᱾ ᱡᱟᱣ ᱫᱤᱱ ᱞᱮᱠᱟᱜᱮ ᱛᱮᱦᱮᱧ ᱦᱚᱸ ᱟᱨ ᱢᱤᱫᱴᱮᱱ ᱤᱱᱯᱷᱚᱨᱢᱮᱴᱤᱵᱷ ᱵᱷᱤᱰᱤᱭᱳ ᱟᱯᱮ ᱥᱟᱢᱟᱝ ᱨᱤᱧ ᱟᱹᱜᱩ ᱟᱠᱟᱫᱟ᱾ ᱛᱮᱦᱮᱧᱟᱜ ᱵᱷᱤᱰᱤᱭᱳ ᱫᱚ ᱟᱹᱰᱤ ᱤᱱᱯᱷᱚᱨᱢᱮᱴᱤᱵᱷ ᱢᱮᱱᱟᱜᱼᱟ ᱟᱨ ᱡᱚᱛᱚ ᱠᱚ ᱞᱟᱹᱜᱤᱫ ᱜᱮ ᱟᱹᱰᱤ ᱤᱱᱯᱷᱚᱨᱢᱮᱴᱤᱵᱷ ᱥᱟᱵᱤᱛᱚᱜᱼᱟ᱾ ᱚᱱᱟ ᱞᱟᱦᱟᱨᱮ ᱡᱩᱫᱤ ᱟᱯᱮ ᱯᱟᱹᱦᱞᱤ ᱵᱟᱨ ᱤᱧᱟᱹᱜ ᱪᱮᱱᱮᱞ ᱨᱮᱯᱮ ᱦᱮᱡ ᱠᱟᱱᱟ, ᱤᱧ ᱯᱟᱹᱦᱞᱤ ᱵᱟᱨ ᱯᱮ ᱧᱮᱞᱤᱧ ᱠᱟᱱᱟ, ᱛᱚ ᱞᱟᱛᱟᱨ ᱨᱮ ᱢᱮᱱᱟᱜᱼᱟ ᱞᱟᱞ ᱠᱟᱞᱟᱨ ᱛᱮ, ᱢᱮᱱᱠᱷᱟᱱ ᱨᱮᱰ ᱠᱟᱞᱟᱨ ᱨᱮ ᱟᱨᱟᱜ ᱨᱚᱝ ᱛᱮ ᱥᱟᱵᱥᱠᱨᱟᱭᱤᱵ ᱵᱟᱴᱚᱱ ᱢᱮᱱᱟᱜᱼᱟ᱾ ᱥᱟᱵᱥᱠᱨᱟᱭᱤᱵ ᱵᱟᱴᱚᱱ ᱡᱚᱴᱮᱫ ᱯᱮ, ᱛᱩᱨᱟᱹᱱᱛ ᱵᱟᱜᱟᱞ ᱨᱮ ᱵᱮᱞ ᱟᱭᱠᱚᱱ ᱦᱤᱡᱩᱜᱼᱟ, ᱵᱮᱞ ᱟᱭᱠᱚᱱ ᱦᱚᱸ ᱯᱨᱮᱥ ᱯᱮ᱾ ᱟᱨ ᱤᱥᱠᱮ ᱵᱟᱫ ᱦᱤᱡᱩᱜᱼᱟ, ᱡᱚᱛᱚ ᱠᱷᱚᱱ ᱞᱟᱦᱟ ᱨᱮ ᱦᱤᱡᱩᱜᱼᱟ ᱚᱞ ᱚᱯᱥᱚᱱ, ᱚᱞ ᱚᱯᱥᱚᱱ ᱨᱮ ᱥᱤᱞᱮᱠᱴ ᱫᱚᱦᱚ ᱠᱟᱜ ᱯᱮ, ᱪᱮᱫᱟᱜ ᱥᱮ ᱡᱟᱵ ᱡᱟᱵ ᱵᱷᱤᱰᱤᱭᱳ ᱰᱟᱞᱚᱜᱼᱟ ᱡᱚᱛᱚ ᱠᱷᱚᱱ ᱞᱟᱦᱟ ᱨᱮ ᱟᱯᱮ ᱤᱱᱯᱷᱚᱨᱢᱮᱥᱚᱱ ᱯᱮ ᱧᱟᱢᱟ᱾ ᱛᱮᱦᱮᱧᱟᱜ ᱵᱷᱤᱰᱤᱭᱳ ᱨᱮᱫᱚ ᱵᱚᱱ ᱜᱟᱞᱢᱟᱨᱟᱜᱼᱟ ᱟᱵᱚ ᱥᱟᱱᱛᱷᱟᱞᱤ ᱡᱚᱜᱚᱛ ᱨᱮᱱ, ᱢᱮᱱᱠᱷᱟᱱ ᱥᱟᱱᱛᱷᱟᱞᱤ ᱯᱷᱤᱞᱢ ᱤᱱᱰᱟᱥᱴᱨᱤ ᱨᱮᱱ ᱨᱚᱠ ᱥᱴᱟᱨ᱾ ᱦᱮᱸ, ᱟᱵᱚ ᱵᱚᱱ ᱜᱟᱞᱢᱟᱨᱟᱜ ᱠᱟᱱᱟ ᱥᱤᱝᱨᱟᱹᱭ ᱥᱚᱨᱮᱱᱟᱜ᱾ ᱡᱮᱭᱥᱮ ᱠᱤ ᱟᱵᱚ ᱡᱚᱛᱚ ᱵᱚᱱ ᱵᱟᱲᱟᱭᱟ, ᱟᱯᱮ ᱡᱚᱛᱚ ᱯᱮ ᱵᱟᱲᱟᱭ ᱧᱟᱢ ᱠᱟᱫᱟ ᱯᱟᱥᱮ, ᱟᱭᱢᱟ ᱭᱩᱴᱤᱭᱩᱵ ᱪᱮᱱᱮᱞ ᱨᱮ ᱱᱤᱛᱚᱜ ᱠᱨᱤᱭᱮᱴᱟᱨᱥ ᱠᱚ ᱟᱯᱞᱳᱰ ᱪᱩᱠᱟᱹᱣ ᱠᱟᱫᱟ ᱠᱤ ᱥᱤᱝᱨᱟᱹᱭ ᱫᱟᱫᱟ, ᱟᱵᱚᱨᱮᱱ ᱥᱟᱱᱛᱷᱟᱞᱤ ᱤᱱᱰᱟᱥᱴᱨᱤ ᱨᱮᱱ ᱨᱚᱠ ᱥᱴᱟᱨ ᱥᱤᱝᱨᱟᱹᱭ ᱥᱚᱨᱮᱱ ᱫᱟᱫᱟᱣᱟᱜ ᱭᱩᱴᱤᱭᱩᱵ ᱪᱮᱱᱮᱞ ᱥᱤᱝᱨᱟᱹᱭ ᱥᱚᱨᱮᱱ, ᱟᱨ ᱩᱱᱤᱭᱟᱜ ᱢᱤᱫᱴᱮᱱ ᱵᱤᱴᱤ ᱜᱤᱫᱽᱨᱟᱹ ᱛᱟᱦᱮᱸ ᱠᱟᱱ ᱛᱟᱭᱟ ᱰᱤᱜᱤᱨ ᱥᱚᱨᱮᱱ, ᱡᱚᱛᱚ ᱵᱚᱱ ᱵᱟᱲᱟᱭᱟ, ᱩᱱᱤ ᱵᱚᱱ ᱵᱟᱲᱟᱭᱟ ᱥᱟᱱᱛᱷᱟᱞᱤ ᱠᱤᱰᱥ ᱪᱮᱱᱮᱞ ᱨᱮᱱ ᱢᱤᱫᱴᱮᱱ ᱢᱮᱱ ᱮᱠᱴᱚᱨ ᱠᱟᱱᱟᱭ, ᱢᱮᱱ ᱠᱮᱨᱮᱠᱴᱟᱨ ᱠᱟᱱᱟᱭ᱾ ᱟᱡ ᱨᱮᱱ ᱵᱤᱴᱤ ᱜᱤᱫᱽᱨᱟᱹ ᱞᱟᱹᱜᱤᱫ ᱦᱚᱸ ᱢᱤᱫᱴᱮᱱ ᱪᱮᱱᱮᱞ ᱮ ᱠᱷᱩᱞᱟᱹᱣ ᱟᱠᱟᱫ ᱛᱟᱦᱮᱱᱟ, ᱢᱮᱱ ᱠᱮᱭᱟᱢ ᱥᱟᱱᱛᱟᱞᱤ ᱠᱤᱰᱥ ᱪᱮᱱᱮᱞ᱾ ᱵᱟᱱᱟᱨ ᱪᱮᱱᱮᱞ ᱢᱤᱫ ᱫᱚᱢ ᱛᱮ, ᱢᱮᱱ ᱠᱮᱭᱟᱢ 20 ᱛᱟᱹᱨᱤᱠᱷ, 20th April, 20 April 2020 ᱦᱤᱞᱳᱜ ᱚᱱᱟ ᱠᱚ ᱦᱮᱠ ᱠᱮᱫᱟ᱾ ᱥᱟᱱᱟᱢ ᱠᱚᱜᱮ ᱡᱚᱦᱟᱨ᱾ ᱫᱩᱠ ᱥᱟᱞᱟᱜ ᱤᱧ ᱵᱟᱰᱟᱭ ᱦᱚᱪᱚᱭᱮᱫ ᱵᱚᱱᱟ, ᱥᱤᱝᱨᱟᱹᱭ ᱥᱚᱨᱮᱱ ᱟᱨ ᱥᱟᱱᱛᱟᱞᱤ ᱠᱤᱰᱥ, ᱱᱚᱣᱟ ᱠᱤᱱ ᱭᱩᱴᱤᱭᱩᱵ ᱪᱮᱱᱮᱞ ᱫᱚ ᱮᱯᱨᱤᱞ ᱨᱮᱱᱟᱜ 20 ᱛᱟᱹᱨᱤᱠᱷ ᱦᱤᱞᱳᱜ ᱥᱟᱹᱨᱤ ᱥᱟᱹᱨᱤ ᱜᱮ ᱦᱮᱠ ᱟᱠᱟᱱᱟ᱾ ᱟᱨ ᱟᱵᱚ ᱡᱚᱛᱚ ᱵᱚᱱ ᱵᱟᱲᱟᱭᱟ, ᱡᱟᱦᱟᱸᱭ ᱡᱟᱦᱟᱸᱭ ᱭᱩᱴᱤᱭᱩᱵ ᱨᱮᱱ ᱠᱨᱤᱭᱮᱴᱟᱨᱥ ᱠᱟᱱᱟ ᱵᱚᱱ, ᱡᱚᱛᱚ ᱵᱚᱱ ᱵᱟᱲᱟᱭ ᱜᱮᱭᱟ ᱛᱤᱱ ᱞᱮᱠᱟᱱ ᱫᱩᱠ ᱨᱮᱱᱟᱜ ᱵᱟᱛ ᱠᱟᱱᱟ, ᱛᱤᱱᱟᱹᱜ ᱫᱩᱠ ᱨᱮᱱᱟᱜ ᱵᱟᱛ ᱠᱟᱱᱟ, ᱛᱤᱱᱟᱹᱜ ᱯᱟᱥᱮ ᱩᱱᱤ ᱦᱟᱨᱠᱮᱛ ᱥᱟᱥᱮᱛ ᱢᱚᱱᱮ ᱨᱮ ᱟᱹᱭᱠᱟᱹᱣ ᱮᱫᱟ᱾ ᱟᱨ ᱱᱚᱣᱟ ᱫᱚ ᱟᱹᱰᱤ ᱩᱱᱤ ᱞᱟᱹᱜᱤᱫ ᱫᱚ ᱥᱚᱵᱥᱮ ᱵᱟᱹᱲᱤᱡ ᱫᱤᱱ ᱛᱟᱦᱮᱸ ᱠᱟᱱᱟ ᱩᱱ ᱦᱤᱞᱳᱜ ᱫᱚ, ᱛᱤᱥ ᱦᱤᱞᱳᱜ ᱩᱱᱤᱭᱟᱜ ᱭᱩᱴᱤᱭᱩᱵ ᱪᱮᱱᱮᱞ, ᱵᱟᱱᱟᱨ ᱭᱩᱴᱤᱭᱩᱵ ᱪᱮᱱᱮᱞ, ᱢᱮᱱ ᱠᱮᱭᱟᱢ ᱥᱤᱝᱨᱟᱹᱭ ᱥᱚᱨᱮᱱ ᱟᱨ ᱭᱩᱴᱤᱭᱩᱵ ᱪᱮᱱᱮᱞ ᱩᱱᱤ ᱟᱡ ᱨᱮᱱ ᱠᱩᱲᱤ ᱜᱤᱫᱽᱨᱟᱹᱣᱟᱜ ᱛᱟᱦᱮᱸ ᱠᱟᱱ ᱛᱟᱭᱟ, ᱥᱟᱱᱛᱟᱞᱤ ᱠᱤᱰᱥ ᱪᱮᱱᱮᱞ, ᱵᱟᱱᱟᱨ ᱢᱤᱫ ᱫᱚᱢ ᱛᱮᱠᱚ ᱦᱮᱠ ᱠᱮᱫ ᱛᱟᱭᱟ᱾ ᱵᱟᱲᱟᱭᱟᱵᱚᱱ ᱟᱵᱚ ᱥᱟᱱᱛᱷᱟᱞᱤ ᱡᱚᱜᱚᱛ ᱨᱮᱱ ᱛᱤᱱᱟᱹᱜ ᱠᱨᱤᱭᱮᱴᱟᱨᱥ ᱠᱚ ᱢᱮᱱᱟᱜ ᱵᱚᱱᱟ, ᱛᱤᱱᱟᱹᱜ ᱦᱟᱨᱟᱱ ᱟᱹᱭᱠᱟᱹᱜᱼᱟ ᱢᱤᱫᱴᱮᱱ ᱭᱩᱴᱤᱭᱩᱵ ᱪᱮᱱᱮᱞ ᱵᱮᱱᱟᱣ ᱨᱮ, ᱟᱨ ᱚᱱᱟ ᱪᱮᱱᱮᱞ ᱵᱟᱹᱭ ᱵᱟᱹᱭ ᱛᱮ, ᱵᱟᱹᱭ ᱵᱟᱹᱭ ᱛᱮ ᱢᱤᱫᱴᱮᱱ ᱫᱟᱨᱮ ᱞᱮᱠᱟ ᱠᱟᱹᱴᱤᱡ ᱠᱷᱚᱱ ᱚᱱᱟ ᱦᱟᱨᱟᱭ ᱨᱮ ᱛᱤᱱᱟᱹᱜ ᱥᱚᱢᱚᱭ ᱞᱟᱜᱟᱜ ᱠᱟᱱᱟ, ᱟᱭᱢᱟ ᱣᱟᱠᱛ ᱞᱟᱜᱟᱜ ᱠᱟᱱᱟ, ᱥᱟᱱᱟᱢ ᱟᱭᱢᱟ ᱴᱟᱭᱤᱢ ᱱᱚᱣᱟ ᱨᱮ ᱮᱢ ᱦᱩᱭᱩᱜ ᱠᱟᱱᱟ᱾ ᱟᱭᱟᱜ ᱪᱮᱱᱮᱞ ᱨᱮ ᱟᱭᱢᱟ ᱞᱮᱠᱟ ᱮᱞᱵᱟᱢ ᱮ ᱵᱮᱱᱟᱣ ᱟᱠᱟᱫ ᱛᱟᱦᱮᱱᱟ, ᱟᱭᱢᱟ ᱞᱮᱠᱟ ᱰᱟᱱᱥ ᱵᱷᱤᱰᱤᱭᱳ ᱵᱮᱱᱟᱣ ᱟᱠᱟᱫ ᱛᱟᱦᱮᱱᱟ, ᱟᱭᱟᱜ ᱤᱱᱯᱷᱚᱨᱢᱮᱴᱤᱵᱷ ᱵᱷᱤᱰᱤᱭᱳ ᱛᱟᱦᱮᱸ ᱠᱟᱱ ᱛᱟᱭᱟ, ᱟᱭᱢᱟ ᱞᱮᱠᱟᱱ ᱵᱷᱤᱰᱤᱭᱳ ᱛᱟᱦᱮᱸ ᱠᱟᱱ ᱛᱟᱭᱟ᱾ ᱥᱟᱱᱛᱷᱟᱞᱤ ᱠᱤᱰᱥ ᱪᱮᱱᱮᱞ ᱨᱮᱦᱚᱸ ᱩᱱᱤ ᱟᱭᱢᱟ ᱞᱮᱠᱟᱱ ᱵᱷᱤᱰᱤᱭᱳ ᱰᱟᱞᱟᱣ ᱟᱠᱟᱫ ᱛᱟᱦᱮᱱᱟ᱾ ᱟᱨ ᱥᱟᱱᱛᱷᱟᱞᱤ ᱠᱤᱰᱥ ᱪᱮᱱᱮᱞ ᱨᱮ ᱢᱮᱱ ᱠᱮᱭᱟᱢ 159K, ᱢᱮᱱ ᱠᱮᱭᱟᱢ 1,59,000 ᱥᱟᱵᱥᱠᱨᱟᱭᱵᱟᱨᱥ ᱠᱚ ᱛᱟᱦᱮᱸ ᱠᱟᱱᱟ᱾ ᱟᱨ ᱟᱭᱟᱜ ᱭᱩᱴᱤᱭᱩᱵ ᱪᱮᱱᱮᱞ ᱢᱮᱱ ᱠᱮᱭᱟᱢ ᱥᱤᱝᱨᱟᱹᱭ ᱥᱚᱨᱮᱱ ᱨᱮ 92,000, 92,000 ᱥᱟᱵᱥᱠᱨᱟᱭᱵᱟᱨᱥ ᱠᱚ ᱛᱟᱦᱮᱸ ᱠᱟᱱᱟ᱾ ᱟᱹᱰᱤ ᱢᱩᱥᱠᱤᱞ ᱛᱮ ᱱᱚᱣᱟ ᱪᱮᱱᱮᱞ ᱵᱮᱱᱟᱣ ᱟᱠᱟᱱ ᱛᱟᱦᱮᱱᱟ, ᱵᱟᱱᱟᱨ ᱦᱮᱠ ᱮᱱ ᱛᱟᱭᱟ᱾ ᱟᱨ ᱟᱹᱰᱤ ᱫᱩᱠ ᱨᱮᱱᱟᱜ ᱵᱟᱛ ᱠᱟᱱᱟ ᱠᱤ ᱢᱤᱫᱴᱮᱱ ᱪᱮᱱᱮᱞ ᱟᱹᱰᱤ ᱢᱩᱥᱠᱤᱞ ᱛᱮ ᱦᱟᱨᱟᱜ ᱠᱟᱱᱟ, ᱦᱟᱨᱟ ᱵᱩᱨᱩᱜ ᱠᱟᱱᱟ, ᱟᱨ ᱚᱱᱟ ᱠᱷᱚᱱ ᱡᱮ ᱢᱚᱱᱮᱴᱟᱭᱡᱮᱥᱚᱱ ᱚᱱᱚᱜ ᱠᱟᱱᱟ, ᱛᱚ ᱚᱱᱟ ᱠᱷᱚᱱ ᱟᱵᱚ ᱟᱨᱱᱤᱝ ᱦᱩᱭᱩᱜ ᱠᱟᱱᱟ, ᱠᱟᱹᱢᱤ ᱦᱩᱭᱩᱜ ᱠᱟᱱᱟ, ᱡᱮ ᱜᱮ ᱯᱚᱭᱥᱟ ᱠᱟᱹᱢᱤᱜ ᱠᱟᱱᱟ, ᱚᱱᱟ ᱜᱮ ᱵᱩᱡᱽ ᱢᱮ ᱩᱱᱤᱭᱟᱜ ᱠᱚ ᱦᱮᱠ ᱠᱮᱫ ᱛᱟᱭ ᱠᱷᱟᱱ ᱩᱱᱤ ᱞᱟᱹᱜᱤᱫ ᱫᱚ ᱥᱚᱵᱥᱮ ᱵᱩᱨᱟ ᱫᱤᱱ ᱟᱨ ᱟᱹᱰᱤ ᱫᱩᱠ ᱨᱮᱱᱟᱜ ᱜᱷᱟᱹᱲᱤ ᱠᱟᱱᱟ᱾ ᱚᱱᱟ ᱫᱩᱠ ᱨᱮᱱᱟᱜ ᱜᱷᱟᱹᱲᱤ ᱨᱮ ᱢᱮᱱ ᱠᱮᱭᱟᱢ ᱱᱚᱣᱟ ᱢᱩᱥᱠᱤᱞ ᱥᱚᱢᱚᱭ ᱨᱮ ᱤᱧ ᱦᱚᱸ ᱥᱤᱝᱨᱟᱹᱭ ᱫᱟ ᱥᱟᱶ ᱛᱮᱜᱮ ᱢᱤᱱᱟᱹᱧᱟ᱾ ᱟᱭᱢᱟ ᱦᱚᱲ ᱠᱚ ᱞᱟᱜᱟᱣ ᱠᱟᱱᱟ ᱥᱤᱝᱨᱟᱹᱭ ᱫᱟᱫᱟᱣᱟᱜ ᱚᱱᱟ ᱪᱮᱱᱮᱞ ᱨᱤᱠᱚᱵᱷᱟᱨ ᱞᱟᱹᱜᱤᱫ, ᱤᱭᱩᱴᱤᱭᱩᱵᱽ ᱴᱤᱢ ᱦᱚᱸᱠᱚ ᱠᱚᱱᱴᱮᱠᱴ ᱮᱫ ᱠᱚᱣᱟ, ᱮᱯᱨᱳᱪ ᱮᱫ ᱠᱚᱣᱟ ᱠᱚ, ᱟᱨ ᱚᱱᱟ ᱥᱟᱶ ᱥᱟᱶᱛᱮ ᱨᱮ ᱥᱟᱱᱛᱷᱟᱞᱤ ᱡᱮᱜᱮᱛ ᱨᱮᱱ ᱛᱤᱱᱟᱹᱜ ᱴᱮᱠᱱᱤᱠᱮᱞ ᱢᱟᱥᱴᱟᱨ ᱠᱚ ᱢᱮᱱᱟᱜ ᱠᱚᱣᱟ, ᱥᱟᱱᱟᱢ ᱴᱷᱮᱱ ᱥᱤᱝᱨᱟᱹᱭ ᱫᱟᱫᱟᱭ ᱱᱮᱦᱚᱨ ᱠᱟᱱᱟᱭ ᱠᱤ ᱩᱱᱤᱭᱟᱜ ᱪᱮᱱᱮᱞ ᱵᱚᱦᱩᱛ ᱡᱚᱞᱫᱤ ᱡᱮᱢᱚᱱ ᱨᱤᱠᱚᱵᱷᱟᱨᱚᱜ ᱛᱟᱭ᱾ ᱟᱨ ᱤᱧ ᱦᱚᱸᱧ ᱟᱥᱚᱜ ᱠᱟᱱᱟ ᱡᱮ ᱢᱮᱱᱛᱮ ᱟᱵᱚᱨᱮᱱ ᱪᱟᱸᱫᱳ ᱵᱚᱸᱜᱟ ᱩᱱᱤ ᱫᱟᱭᱟ ᱫᱩᱞᱟᱹᱲ ᱛᱮ ᱡᱚᱞᱫᱤ ᱟᱨᱦᱚᱸ ᱩᱱᱤᱭᱟᱜ ᱪᱮᱱᱮᱞ ᱨᱤᱠᱚᱵᱷᱟᱨᱚᱜ ᱛᱟᱭ ᱢᱟ᱾ ᱞᱟᱥᱴ ᱨᱮ ᱱᱚᱣᱟ ᱜᱮ ᱢᱮᱱ ᱥᱟᱱᱟᱭᱤᱧᱟᱹ, ᱟᱯᱮ ᱡᱚᱛᱚ ᱠᱚ ᱡᱟᱦᱟᱸᱭ ᱠᱨᱤᱭᱮᱴᱟᱨᱥ ᱠᱟᱱᱟ ᱯᱮ, ᱟᱯᱮ ᱟᱯᱮᱭᱟᱜ ᱤᱭᱩᱴᱤᱭᱩᱵᱽ ᱨᱮᱱᱟᱜ ᱥᱤᱠᱩᱨᱤᱴᱤ ᱴᱟᱭᱤᱴ ᱯᱮ, ᱢᱚᱡᱽᱵᱩᱛ ᱯᱮ, ᱚᱱᱟ ᱥᱴᱨᱚᱝ ᱵᱮᱱᱟᱣ ᱯᱮ᱾ ᱟᱨ ᱢᱤᱫᱴᱮᱱ ᱫᱚᱠᱚ ᱢᱮᱱ ᱠᱟᱣᱫᱟ ᱴᱩ ᱥᱴᱮᱯ ᱵᱷᱮᱨᱤᱯᱷᱤᱠᱮᱥᱚᱱ, ᱚᱱᱟ ᱡᱟᱦᱟᱸᱭ ᱡᱟᱦᱟᱸᱭ ᱵᱟᱯᱮ ᱮᱯᱞᱟᱭ ᱠᱟᱫᱟ, ᱵᱟᱯᱮ ᱚᱱ ᱠᱟᱫᱟ ᱥᱮᱴᱤᱝ, ᱚᱱᱟ ᱨᱮ ᱪᱟᱞᱟᱣ ᱠᱟᱛᱮ ᱥᱮᱴᱤᱝ ᱨᱮ ᱥᱮᱴᱤᱝ ᱯᱮ ᱴᱩ ᱥᱴᱮᱯ ᱵᱷᱮᱨᱤᱯᱷᱤᱠᱮᱥᱚᱱ, ᱟᱨ ᱵᱟᱠᱷᱟᱱ ᱪᱮᱱᱮᱞ ᱫᱚ ᱟᱹᱰᱤ ᱡᱚᱞᱫᱤ ᱦᱮᱠ ᱫᱟᱲᱮᱭᱟᱜᱼᱟ᱾ ᱥᱚᱛᱚᱨ ᱛᱟᱦᱮᱱ ᱯᱮ, ᱡᱟᱦᱟᱸᱭ ᱜᱮ ᱥᱯᱚᱱᱥᱚᱨᱥᱤᱯ ᱯᱮ ᱧᱟᱢ ᱮᱫᱟ, ᱡᱟᱦᱟᱸᱭ ᱜᱮ ᱯᱷᱮᱠ ᱤᱢᱮᱞ ᱟᱭᱰᱤ ᱠᱚ ᱮᱢᱟ ᱯᱮ ᱠᱟᱱᱟ, ᱯᱮᱦᱞᱮ ᱩᱱᱠᱩ ᱡᱟᱸᱪ ᱞᱟᱦᱟ ᱠᱚᱯᱮ, ᱚᱱᱟ ᱥᱟᱦᱤ ᱥᱮ ᱜᱟᱞᱟᱛᱟ, ᱤᱥᱠᱮ ᱵᱟᱫ ᱜᱮ ᱡᱟᱦᱟᱱᱟᱜ ᱠᱟᱫᱟᱢ ᱩᱴᱷᱟᱹᱣ ᱯᱮ, ᱥᱴᱮᱯ ᱩᱴᱷᱟᱹᱣ ᱯᱮ᱾ ᱵᱟᱠᱷᱟᱱ ᱫᱚ ᱟᱵᱚ ᱵᱟᱹᱲᱤ ᱢᱩᱥᱠᱤᱞ ᱛᱮ ᱟᱹᱰᱤ ᱢᱮᱦᱱᱚᱛ ᱛᱮ ᱵᱮᱱᱟᱣ ᱟᱠᱟᱱ ᱪᱮᱱᱮᱞ ᱛᱩᱨᱛᱮ ᱠᱩᱪ ᱥᱮᱠᱮᱱᱰ ᱨᱮᱵᱚᱱ ᱟᱵᱚᱣᱟᱜ ᱦᱟᱛ ᱠᱷᱚᱱ ᱪᱟᱞᱟᱣ ᱫᱟᱲᱮᱭᱟᱜᱼᱟ, ᱟᱵᱚᱣᱟᱜ ᱛᱤ ᱠᱷᱚᱱ ᱵᱚᱞᱮ ᱪᱷᱟᱰᱟᱣ ᱫᱟᱲᱮᱭᱟᱜᱼᱟ᱾